ᱛᱤᱱᱟᱹᱜ ᱦᱚᱲ ᱵᱚᱱ ᱥᱟᱱᱛᱟᱲ ᱠᱟᱱᱟ, ᱡᱚᱛᱚ ᱦᱚᱲ ᱜᱮ ᱥᱟᱱᱛᱟᱞᱤ ᱠᱤᱵᱳᱨᱰ ᱤᱭᱩᱡᱽ ᱫᱚᱵᱚᱱ ᱠᱩᱥᱤᱭᱟᱜᱼᱟ, ᱢᱮᱱᱠᱷᱟᱱ ᱥᱟᱱᱛᱟᱞᱤ ᱠᱤᱵᱳᱨᱰ ᱥᱮᱸᱫᱽᱨᱟ ᱛᱷᱟᱠᱟᱣ ᱠᱟᱛᱮ ᱦᱚᱸ ᱵᱟᱵᱚᱱ ᱧᱟᱢ ᱮᱫᱟ᱾ ᱛᱚ ᱛᱮᱦᱮᱧᱟᱜ ᱵᱷᱤᱰᱤᱭᱳ ᱯᱮ ᱠᱞᱤᱠ ᱠᱟᱜ ᱠᱷᱟᱡ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱧ ᱞᱟᱹᱭ ᱯᱮᱭᱟ ᱡᱮ ᱥᱟᱱᱛᱟᱞᱤ ᱠᱤᱵᱳᱨᱰ, ᱡᱟᱦᱟᱸ ᱫᱚ ᱞᱮᱴᱤᱱ ᱵᱷᱟᱥᱟ ᱛᱮᱭᱟᱜ ᱥᱟᱱᱛᱟᱞᱤ ᱠᱤᱵᱳᱨᱰ, ᱪᱮᱫ ᱞᱮᱠᱟ ᱟᱵᱚ ᱵᱚᱱ ᱤᱱᱥᱴᱚᱞᱟ ᱚᱱᱟ ᱦᱚᱸ ᱵᱤᱱᱟᱹ ᱮᱯᱞᱤᱠᱮᱥᱚᱱ ᱛᱮ᱾ ᱛᱮ ᱟᱵᱚᱣᱟᱜ ᱢᱳᱵᱟᱭᱤᱞ ᱨᱮᱱᱟᱜ ᱢᱮᱱ ᱥᱮᱴᱤᱝ ᱨᱮᱵᱚᱱ ᱪᱟᱞᱟᱜᱼᱟ ᱯᱟᱹᱦᱤᱞ ᱛᱮ, ᱟᱨ ᱢᱮᱱ ᱥᱮᱴᱤᱝ ᱨᱮ ᱪᱟᱞᱟᱣ ᱠᱟᱛᱮ ᱥᱮᱴᱤᱝ ᱵᱚᱱ ᱳᱯᱮᱱᱟ, ᱟᱨ ᱤᱱᱟᱹ ᱯᱚᱨᱮ ᱞᱟᱛᱟᱨ ᱥᱮᱫ ᱵᱚᱱ ᱥᱠᱨᱚᱞᱟ, ᱥᱮ ᱵᱚᱱ ᱧᱮᱞᱟ ᱮᱰᱤᱥᱚᱱᱟᱞ ᱥᱮᱴᱤᱝ ᱢᱮᱱᱟᱜᱼᱟ, ᱟᱵᱚ ᱱᱚᱣᱟ ᱨᱮᱵᱚᱱ ᱠᱞᱤᱠᱟ᱾ ᱱᱚᱣᱟ ᱨᱮ ᱠᱞᱤᱠ ᱠᱟᱛᱮ ᱱᱚᱰᱮ ᱵᱚᱱ ᱧᱮᱞᱟ ᱢᱤᱫᱴᱮᱱ ᱚᱯᱥᱚᱱ ᱢᱮᱱᱟᱜᱼᱟ, ᱠᱤᱵᱳᱨᱰ ᱮᱱᱰ ᱤᱱᱯᱩᱴ ᱢᱮᱛᱷᱚᱰ, ᱱᱚᱣᱟ ᱨᱮᱵᱚᱱ ᱠᱞᱤᱠᱟ᱾ ᱱᱚᱣᱟ ᱨᱮ ᱠᱞᱤᱠ ᱯᱚᱨᱮ ᱡᱤᱵᱳᱨᱰ ᱨᱮᱱᱟᱜ ᱚᱯᱥᱚᱱ ᱵᱚᱱ ᱧᱮᱞᱟ ᱢᱤᱫᱴᱮᱱ, ᱚᱱᱟ ᱡᱤᱵᱳᱨᱰ ᱨᱮᱵᱚᱱ ᱠᱞᱤᱠᱟ᱾ ᱡᱤᱵᱳᱨᱰ ᱨᱮ ᱠᱞᱤᱠ ᱠᱟᱛᱮ ᱪᱮᱛᱟᱱ ᱩᱛᱟᱹᱨ ᱨᱮ ᱱᱚᱰᱮ ᱵᱚᱱ ᱧᱟᱢᱟ ᱞᱮᱝᱜᱩᱭᱮᱡᱽ, ᱟᱵᱚ ᱱᱚᱣᱟ ᱞᱮᱝᱜᱩᱭᱮᱡᱽ ᱨᱮᱵᱚᱱ ᱠᱞᱤᱠᱟ᱾ ᱚᱠᱟ ᱥᱟᱱᱛᱟᱞᱤ ᱡᱟᱹᱨᱩᱲ ᱯᱮ ᱠᱟᱱ ᱠᱷᱟᱡ ᱞᱟᱛᱟᱨ ᱨᱮᱵᱚᱱ ᱧᱮᱞᱟ ᱮᱰ ᱠᱤᱵᱳᱨᱰ ᱨᱮᱱᱟᱜ ᱚᱯᱥᱚᱱ ᱢᱮᱱᱟᱜᱼᱟ, ᱱᱚᱣᱟ ᱨᱮ ᱢᱤᱫ ᱫᱚᱢ ᱵᱚᱱ ᱴᱟᱪᱟ᱾ ᱱᱚᱣᱟ ᱨᱮ ᱴᱟᱪ ᱠᱟᱛᱮ ᱱᱚᱰᱮ ᱵᱚᱱ ᱧᱟᱢᱟ ᱥᱟᱨᱪ ᱞᱮᱝᱜᱩᱭᱮᱡᱽ᱾ ᱟᱵᱚ ᱱᱚᱰᱮ ᱠᱷᱚᱱ ᱞᱮᱝᱜᱩᱭᱮᱡᱽ ᱵᱚᱱ ᱥᱟᱨᱪᱟ ᱡᱟᱦᱟᱸ ᱟᱵᱚ ᱰᱟᱣᱩᱱᱞᱳᱰ ᱥᱟᱱᱟᱭᱮᱫ ᱵᱚᱱ ᱠᱟᱱᱟ᱾ ᱛᱚ ᱱᱚᱣᱟ ᱨᱮ ᱢᱤᱫ ᱫᱚᱢ ᱵᱚᱱ ᱴᱮᱯᱟ, ᱴᱮᱯ ᱯᱚᱨᱮ ᱠᱤᱵᱳᱨᱰ ᱳᱯᱮᱱᱚᱜᱼᱟ᱾ ᱠᱤᱵᱳᱨᱰ ᱳᱯᱮᱱ ᱞᱮᱱᱠᱷᱟᱱ ᱱᱚᱰᱮ ᱥᱟᱱᱛᱟᱞᱤ ᱵᱚᱱ ᱚᱞᱟ᱾ ᱥᱟᱱᱛᱟᱞᱤ ᱵᱚᱱ ᱚᱞ ᱞᱮᱠᱷᱟᱡ ᱜᱮ ᱟᱵᱚ ᱥᱟᱢᱱᱮ ᱨᱮ ᱱᱚᱰᱮ ᱪᱟᱨ